ᱡᱚᱛᱚ ᱠᱚᱜᱮ ᱥᱟᱹᱜᱩᱱ ᱨᱚᱡᱚ ᱯᱟᱨᱟᱵᱽ᱾ ᱱᱤᱛᱚᱜ ᱫᱚ ᱱᱩᱠᱤᱱ ᱦᱚᱸ ᱱᱚᱛᱮ ᱨᱮᱠᱤᱱ ᱡᱚᱡᱚᱢ ᱠᱟᱱᱟ᱾ ᱟᱨ ᱱᱚᱜᱼᱚᱭ ᱛᱟᱨᱟ ᱛᱟᱭ ᱦᱟᱺᱰᱤ ᱫᱚ᱾ ᱛᱚ ᱟᱹᱛᱩ ᱥᱮᱫ ᱱᱟᱦᱟᱜ ᱞᱮ ᱦᱮᱡ ᱟᱠᱟᱱᱟ ᱱᱤᱛᱚᱜ᱾ ᱱᱚᱜᱼᱚᱭ ᱛᱟᱨᱟ ᱢᱤᱫᱴᱟᱝ ᱩᱞᱮ ᱧᱩᱨ ᱟᱠᱟᱱᱟ ᱱᱟᱦᱟᱜ ᱱᱩᱭ᱾ ᱱᱚᱣᱟ ᱫᱚ 2022 ᱨᱮᱱᱟᱜ ᱵᱞᱚᱜ ᱵᱷᱤᱰᱤᱭᱳ ᱠᱟᱱᱟ᱾ ᱛᱚ ᱢᱟᱲᱟᱝ ᱵᱟᱹᱞᱤᱧ ᱟᱲᱟᱜ ᱞᱟᱜᱼᱟ ᱛᱟᱦᱮᱸ ᱫᱚ, ᱱᱤᱛᱚᱜ ᱟᱲᱟᱜ ᱦᱩᱭᱩᱜ ᱠᱟᱱᱟ᱾ ᱥᱟᱱᱟᱢ ᱠᱚᱜᱮ ᱡᱚᱦᱟᱨ ᱟᱨ ᱟᱹᱞᱤᱧᱟᱜ ᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱡᱚᱛᱚ ᱠᱚᱜᱮ ᱱᱟᱦᱟᱜ ᱛᱮᱦᱮᱧ ᱫᱚ ᱦᱮᱯᱤ ᱨᱚᱡᱚ᱾ ᱟᱨ ᱛᱮᱦᱮᱧ ᱫᱚ ᱱᱟᱦᱟᱜ 14 ᱡᱩᱱ ᱠᱟᱱᱟ ᱱᱟᱦᱟᱜ᱾ ᱛᱚ ᱟᱨ ᱟᱹᱞᱤᱧᱟᱜ ᱦᱟᱡᱵᱮᱱᱰᱟᱜ ᱵᱟᱨᱛᱷᱰᱮ ᱠᱟᱱᱟ ᱛᱮᱦᱮᱧ ᱫᱚ ᱱᱟᱦᱟᱜ᱾ ᱟᱹᱞᱤᱧᱟᱜ ᱦᱟᱡᱵᱮᱱᱰᱟᱜ ᱛᱮᱦᱮᱧ ᱫᱚ ᱱᱟᱦᱟᱜ ᱵᱟᱨᱛᱷᱰᱮ ᱠᱟᱱᱟ ᱱᱟᱦᱟᱜ, ᱡᱩᱱ 14᱾ ᱟᱨ ᱱᱩᱭᱟᱜ ᱵᱟᱨᱛᱷᱰᱮ ᱠᱚ ᱪᱮᱫ ᱞᱮᱠᱟ ᱱᱟᱦᱟᱜ ᱞᱮ ᱢᱟᱱᱟᱣᱮᱫᱼᱟ, ᱫᱮᱠᱷᱟᱣ ᱟᱯᱮᱭᱟᱞᱤᱧ ᱱᱟᱦᱟᱜ ᱢᱟᱲᱟᱝ ᱥᱮᱫ᱾ ᱵᱷᱤᱰᱤᱭᱳ ᱨᱮ ᱛᱟᱦᱮᱸ ᱠᱚᱜ ᱯᱮ ᱱᱟᱦᱟᱜ ᱛᱟᱵᱚ᱾ ᱟᱨ ᱛᱮᱦᱮᱧ ᱨᱚᱡᱚ ᱥᱯᱮᱥᱟᱞ ᱪᱮᱫ ᱠᱚ ᱱᱟᱦᱟᱜ ᱞᱮ ᱠᱚᱨᱟᱣᱮᱫᱼᱟ ᱱᱟᱦᱟᱜ, ᱚᱱᱟ ᱠᱚ ᱱᱟᱦᱟᱜ ᱞᱤᱧ ᱫᱮᱠᱷᱟᱣ ᱟᱯᱮᱭᱟ ᱱᱟᱦᱟᱜ᱾ ᱛᱚ ᱵᱷᱤᱰᱤᱭᱳ ᱨᱮ ᱢᱟᱲᱟᱝ ᱥᱮᱫ ᱛᱟᱦᱮᱱ ᱯᱮ ᱱᱟᱦᱟᱜ ᱛᱟᱵᱚ, ᱟᱨ ᱫᱮᱠᱷᱟᱣ ᱟᱯᱮᱭᱟᱞᱤᱧ ᱱᱟᱦᱟᱜ ᱪᱮᱫ ᱠᱚ ᱱᱟᱦᱟᱜ ᱞᱮ ᱪᱤᱠᱟᱹᱭᱮᱫᱼᱟ ᱛᱮᱦᱮᱧ ᱨᱚᱡᱚ ᱨᱮ᱾ ᱩᱢ ᱵᱟᱲᱟ ᱦᱩᱭᱱᱟ ᱱᱟᱦᱟᱜ ᱞᱮ, ᱟᱨ ᱱᱤᱛᱚᱜ ᱫᱚ ᱯᱤᱴᱷᱟᱹ ᱠᱚ, ᱞᱮᱴᱚ ᱠᱚ, ᱡᱚᱠᱷᱟᱨ ᱠᱚᱥᱟᱭᱮᱫᱼᱟ ᱱᱟᱦᱟᱜ ᱞᱮ᱾ ᱟᱨ ᱪᱚᱞᱚᱧ ᱫᱮᱠᱷᱟᱣ ᱟᱯᱮ ᱠᱟᱱᱟ ᱱᱟᱦᱟᱜ ᱪᱮᱫ ᱪᱮᱫ ᱠᱚᱞᱮ ᱵᱮᱱᱟᱣᱮᱫᱼᱟ᱾ ᱱᱚᱣᱟ ᱪᱮᱞᱟᱝ ᱨᱮ ᱱᱟᱦᱟᱜ ᱞᱮ ᱠᱚᱨᱟᱣᱮᱫᱼᱟ᱾ ᱱᱚᱣᱟ ᱫᱚ ᱤᱭᱟᱹ ᱠᱟᱱᱟ ᱱᱟᱦᱟᱜ, ᱦᱟᱥᱟ ᱨᱮᱱᱟᱜ ᱪᱮᱞᱟᱝ ᱠᱟᱱᱟ ᱱᱟᱦᱟᱜ᱾ ᱱᱚᱣᱟ ᱨᱮᱞᱮ ᱠᱚᱨᱟᱣᱮᱫᱼᱟ᱾ ᱱᱚᱣᱟ ᱫᱚ ᱱᱟᱦᱟᱜ ᱞᱮᱴᱚᱭ ᱞᱟᱹᱜᱤᱫ ᱱᱟᱦᱟᱜ ᱞᱮ ᱱᱚᱣᱟ ᱨᱮ᱾ ᱟᱨ ᱱᱚᱣᱟ ᱫᱚ ᱪᱮᱫ ᱤᱭᱟᱹ, ᱠᱚᱲᱟᱭ ᱨᱮ ᱱᱟᱦᱟᱜ ᱱᱚᱣᱟ ᱫᱚ ᱦᱩᱭᱩᱜ ᱠᱟᱱᱟ ᱱᱟᱦᱟᱜ ᱯᱤᱴᱷᱟᱹ ᱡᱚᱠᱷᱟᱨ ᱱᱟᱦᱟᱜ ᱠᱚᱥᱟᱭᱮᱫᱼᱟ ᱱᱟᱦᱟᱜ ᱞᱮ᱾ ᱱᱚᱣᱟ ᱫᱚ ᱱᱟᱦᱟᱜ ᱞᱮᱴᱚᱭᱟᱞᱮ ᱱᱚᱣᱟ ᱨᱮᱫᱚ᱾ ᱚᱱᱟ ᱯᱤᱴᱷᱟᱹ ᱫᱚ ᱦᱩᱭᱮᱱ ᱛᱮ? ᱱᱚᱰᱮ ᱫᱚ ᱞᱮᱴᱚ, ᱱᱚᱰᱮ ᱫᱚ ᱯᱤᱴᱷᱟᱹ, ᱟᱨ ᱱᱚᱛᱮ ᱨᱮᱫᱚ ᱵᱮᱱᱟᱣ ᱪᱟᱹᱞᱩ ᱟᱠᱟᱱᱟ᱾ ᱦᱮᱸ᱾ ᱟᱹᱞᱤᱧ ᱱᱚᱛᱮ ᱨᱮ ᱢᱚᱴᱚᱨ ᱞᱤᱧ ᱠᱚᱨᱟᱣᱮᱫᱼᱟ ᱱᱟᱦᱟᱜ, ᱟᱨ ᱞᱮᱴᱚ ᱠᱚ ᱟᱨ ᱯᱤᱴᱷᱟᱹ ᱫᱚ ᱱᱟᱦᱟᱜ ᱟᱫᱷᱟ ᱯᱤᱴᱷᱟᱹ ᱫᱚ ᱤᱥᱤᱱ ᱦᱩᱭ ᱟᱠᱟᱫ ᱞᱤᱧ ᱟᱨ ᱟᱫᱷᱟ ᱫᱚ ᱪᱚᱸᱫᱟ ᱟᱠᱟᱫ ᱜᱮᱭᱟ ᱱᱟᱦᱟᱜ ᱞᱤᱧ᱾ ᱟᱨ ᱱᱤᱛᱚᱜ ᱫᱚ ᱦᱚᱛᱚᱝ ᱱᱟᱦᱟᱜ ᱞᱤᱧ ᱵᱮᱱᱟᱣᱮᱫᱼᱟ᱾ ᱱᱚᱛᱮ ᱨᱮ ᱧᱮᱞ ᱫᱟᱲᱮᱭᱟᱜ ᱠᱟᱱᱟ᱾ ᱤᱥᱤᱱ ᱠᱟᱛᱮ ᱞᱤᱧ ᱫᱮᱠᱷᱟᱣ ᱟᱯᱮ ᱠᱟᱱᱟ᱾ ᱟᱨ ᱪᱚᱞᱚ ᱵᱟᱦᱨᱮ ᱥᱮᱫ ᱨᱮ ᱪᱮᱫ ᱠᱚᱠᱚ ᱪᱤᱠᱟᱹᱭᱮᱫᱼᱟ, ᱫᱮᱠᱷᱟᱣ ᱟᱯᱮ ᱠᱟᱱᱟ ᱞᱤᱧ᱾ ᱟᱨ ᱱᱤᱛᱚᱜ ᱫᱚ ᱡᱚᱛᱚᱣᱟᱜ ᱯᱤᱴᱷᱟᱹ ᱠᱚ ᱛᱟᱞᱮ ᱞᱮᱴᱚ ᱠᱚ ᱤᱥᱤᱱ ᱦᱩᱭ ᱠᱮᱜᱼᱟ ᱞᱮ᱾ ᱟᱨ ᱧᱮᱞ ᱯᱮ ᱛᱟᱞᱮ, ᱱᱚᱣᱟ ᱫᱚ ᱞᱮᱴᱚ ᱟᱨ ᱱᱚᱣᱟ ᱫᱚ ᱯᱤᱴᱷᱟᱹ᱾ ᱟᱨ ᱡᱚᱢ ᱞᱟᱹᱜᱤᱫ ᱱᱟᱦᱟᱜ ᱞᱮ ᱱᱤᱛᱚᱜ ᱫᱚ᱾ ᱟᱨ ᱯᱤᱴᱷᱟᱹ ᱞᱮᱴᱚ ᱡᱚᱢ ᱵᱟᱲᱟ ᱦᱩᱭ ᱠᱟᱛᱮ ᱱᱟᱦᱟᱜ ᱪᱮᱫ ᱠᱚᱞᱮ ᱪᱤᱠᱟᱹᱭᱟ, ᱵᱷᱤᱰᱤᱭᱳ ᱨᱮ ᱱᱟᱦᱟᱜ ᱛᱟᱦᱮᱱ ᱯᱮ ᱱᱟᱦᱟᱜ ᱢᱟᱲᱟᱝ ᱥᱮᱫ ᱠᱚᱱᱴᱤᱱᱤᱭᱩ ᱟᱨ ᱫᱮᱠᱷᱟᱣ ᱟᱯᱮᱭᱟ ᱱᱟᱦᱟᱜ ᱞᱤᱧ᱾ ᱛᱚ ᱱᱤᱛᱚᱜ ᱫᱚ ᱱᱩᱠᱤᱱ ᱦᱚᱸ ᱱᱚᱛᱮ ᱨᱮᱠᱤᱱ ᱡᱚᱡᱚᱢ ᱠᱟᱱᱟ᱾ ᱟᱨ ᱱᱚᱜᱼᱚᱭ ᱛᱟᱨᱟ ᱛᱟᱭ ᱦᱟᱺᱰᱤ ᱫᱚ᱾ ᱦᱟᱺᱰᱤ ᱠᱟᱱᱟ ᱥᱮ ᱪᱮᱫ ᱠᱟᱱᱟ ᱛᱟᱢ? Pineapple juice. ᱱᱚᱣᱟ ᱫᱚ ᱯᱟᱭᱱᱟᱯᱚᱞ ᱡᱩᱥ ᱠᱟᱱᱟ᱾ ᱱᱚᱣᱟ ᱯᱤᱴᱷᱟᱹ ᱞᱮᱴᱚ ᱥᱟᱞᱟᱜ ᱯᱟᱭᱱᱟᱯᱚᱞ ᱡᱩᱥ ᱮ ᱧᱩᱭᱮᱜᱼᱟ᱾ ᱵᱟᱲᱟ ᱠᱟᱛᱮ ᱨᱮᱥᱴ ᱟᱠᱟᱫᱼᱟ ᱱᱟᱦᱟᱜ ᱞᱮ᱾ ᱱᱚᱰᱮ ᱞᱮ ᱮᱱᱮᱡ ᱡᱚᱝ ᱠᱟᱱᱟ ᱠᱤᱱ ᱱᱩᱠᱤᱱ ᱫᱚ, ᱵᱮᱵᱤ ᱥᱟᱞᱟᱜ᱾ ᱟᱨ ᱴᱩᱭᱤᱝᱠᱤᱞ ᱫᱚ ᱡᱩᱥ ᱮ ᱧᱩᱭᱮᱜᱼᱟ, ᱯᱟᱭᱱᱟᱯᱚᱞ ᱡᱩᱥ᱾ ᱮᱱᱟᱝ ᱠᱷᱚᱱᱟᱜ ᱧᱩᱭᱮᱜᱼᱟ, ᱵᱟᱨ ᱜᱤᱞᱟᱹᱥ ᱮ ᱧᱩ ᱠᱮᱫ ᱜᱮᱭᱟ, ᱮᱱ ᱨᱮᱦᱚᱸ ᱟᱨᱦᱚᱸ ᱧᱩᱭᱮᱫ ᱜᱮᱭᱟᱭ᱾ ᱪᱮᱫ ᱞᱮᱠᱟ ᱵᱩᱡᱷᱟᱹᱜ ᱠᱟᱱᱟ? ᱵᱮᱥ? ᱢᱟᱢᱟ, এটা পাইনাপল জুস? ᱟᱣ᱾ ᱢᱟᱢᱟ, ᱢᱚᱛᱮ ᱞᱟᱜᱽᱞᱟ ᱟᱣᱲᱤ᱾ ᱟᱨ ᱱᱩᱭ ᱧᱮᱞᱮ ᱯᱮ ᱪᱮᱫ ᱞᱮᱠᱟ ᱮᱱᱮᱡ ᱡᱚᱝ ᱠᱟᱱᱟᱭ᱾ ᱪᱮᱫ ᱱᱚᱝᱠᱟ ᱪᱤᱠᱟᱹᱜ ᱠᱟᱱᱟ? ᱥᱮᱢ ᱥᱮᱢ ᱰᱨᱮᱥ ᱠᱟᱱᱟ᱾ ᱥᱮᱢ ᱥᱮᱢ᱾ ᱚ, ᱱᱚᱣᱟ ᱫᱚ ᱨᱚᱡᱚ ᱯᱟᱨᱟᱵᱽ ᱨᱮᱱᱟᱜ ᱛᱟᱹᱠᱤᱱ ᱰᱨᱮᱥ᱾ ᱱᱚᱣᱟ ᱫᱚ ᱢᱤᱫᱴᱟᱝ ᱡᱳᱲᱤ ᱟᱨ ᱢᱤᱫᱴᱟᱝ ᱡᱳᱲᱤ ᱢᱮᱱᱟᱜ ᱜᱮᱭᱟ ᱛᱟᱹᱠᱤᱱ, ᱚᱱᱟ ᱫᱚ ᱟᱹᱣᱨᱤ ᱠᱤᱱ ᱦᱚᱨᱚᱜᱟ᱾ ᱚᱱᱟ ᱫᱚ ᱱᱟᱦᱟᱜ ᱰᱷᱤᱞᱣᱟᱹᱝ ᱡᱚᱠᱷᱚᱱ ᱠᱤᱱ ᱦᱚᱨᱚᱜᱟ, ᱡᱟᱦᱟᱸ ᱛᱤᱨᱮ ᱱᱟᱦᱟᱜ ᱰᱷᱤᱞᱣᱟᱹᱝᱚᱜᱼᱟ ᱠᱤᱱ ᱩᱱ ᱡᱚᱠᱷᱚᱱ, ᱦᱮᱸ ᱪᱮ? ᱯᱟᱨᱟᱵᱽ ᱡᱚᱢ᱾ ᱟᱨ ᱥᱚᱠᱛᱚᱭ ᱦᱚᱭ ᱫᱟᱜᱮᱜᱼᱟ᱾ ᱥᱚᱠᱛᱚᱭ ᱦᱚᱭᱮᱜᱼᱟ᱾ ᱦᱳᱭ, ᱫᱟᱜ ᱫᱚ ᱟᱹᱣᱨᱤ ᱫᱟᱜᱟᱭ, ᱱᱚᱜᱼᱚᱭ ᱤᱭᱟᱹ ᱯᱩᱸᱰ ᱵᱟᱲᱟ ᱧᱚᱜ ᱟᱠᱟᱫ ᱥᱮᱨᱢᱟ ᱠᱚ᱾ ᱦᱚᱭ ᱛᱮ ᱥᱚᱠᱛᱚ ᱪᱩᱵᱷᱟᱹᱜ ᱠᱟᱱᱟ ᱢᱮᱫ ᱠᱚ, ᱥᱚᱠᱛᱚ ᱫᱷᱩᱲᱤ ᱚᱴᱟᱝ ᱮᱜᱼᱟᱭ᱾ ᱜᱚᱴᱟ ᱱᱟ ᱵᱟᱹᱞᱤᱭᱟ᱾ ᱵᱟᱵᱟ ᱨᱮ, ᱦᱚᱭ, ᱛᱤᱱᱟᱹᱜ ᱥᱚᱠᱛᱚ ᱦᱚᱭᱮᱜᱼᱟ᱾ ᱟᱞᱮ ᱦᱮᱡ ᱥᱮᱴᱮᱨ ᱟᱠᱟᱱᱟ, ᱱᱚᱣᱟ ᱫᱚ ᱟᱞᱮ ᱟᱹᱛᱩ ᱱᱟᱦᱟᱜ ᱞᱮ ᱦᱮᱡ ᱟᱠᱟᱱᱟ᱾ ᱟᱨ ᱥᱚᱠᱛᱚ ᱦᱚᱭᱮᱜᱼᱟᱭ ᱥᱮ, ᱮᱱᱠᱷᱟᱱ ᱠᱚᱭᱚᱜ ᱦᱚᱸ ᱵᱟᱭ ᱠᱚᱭᱚᱜᱚᱜ ᱠᱟᱱᱟ᱾ ᱟᱨ ᱛᱮᱦᱮᱧ ᱫᱚ ᱱᱟᱦᱟᱜ ᱯᱟᱨᱟᱵᱽ ᱠᱟᱱᱟ ᱱᱟᱦᱟᱜ, ᱨᱚᱡᱚ ᱯᱟᱨᱟᱵᱽ᱾ ᱛᱚ ᱟᱞᱮ ᱞᱮ ᱵᱷᱟᱹᱵᱤ ᱠᱮᱜᱼᱟ ᱛᱮᱦᱮᱧ ᱪᱚᱞᱚ ᱟᱹᱛᱩ ᱥᱮᱫ ᱦᱚᱸᱵᱚᱱ ᱫᱟᱬᱟ ᱟᱹᱜᱩᱭᱟ᱾ ᱛᱚ ᱟᱹᱛᱩ ᱥᱮᱫ ᱱᱟᱦᱟᱜ ᱞᱮ ᱦᱮᱡ ᱟᱠᱟᱱᱟ ᱱᱤᱛᱚᱜ, ᱟᱞᱮ ᱟᱹᱛᱩ᱾ ᱟᱨ ᱦᱚᱭ ᱧᱮᱞ ᱯᱮ ᱛᱤᱱᱟᱹᱜ ᱥᱚᱠᱛᱚ ᱦᱚᱭ, ᱟᱨ ᱦᱚᱭ ᱫᱟᱜ ᱯᱟᱞᱮ ᱦᱤᱡᱩᱜ ᱞᱟᱹᱜᱤᱫ ᱱᱟᱜ ᱯᱟᱨᱟᱵᱽ ᱞᱮᱠᱟᱱ ᱫᱤᱱ ᱨᱮ᱾ ᱥᱚᱠᱛᱚ ᱦᱚᱭᱮᱜᱼᱟᱭ᱾ ᱛᱚ ᱱᱚᱰᱮ ᱦᱮᱡ ᱠᱟᱛᱮ ᱱᱟᱦᱟᱜ ᱪᱮᱫ ᱠᱚ ᱱᱟᱦᱟᱜ ᱪᱮᱠᱟᱭᱮᱫᱼᱟ ᱞᱮ, ᱚᱱᱟ ᱠᱚ ᱱᱟᱦᱟᱜ ᱫᱮᱠᱷᱟᱣ ᱟᱯᱮᱭᱟᱞᱤᱧ ᱱᱟᱦᱟᱜ᱾ ᱛᱚ ᱢᱟᱲᱟᱝ ᱥᱮᱫ ᱵᱷᱤᱰᱤᱭᱳ ᱨᱮ ᱛᱟᱦᱮᱸ ᱠᱚᱜ ᱠᱟᱱᱟ ᱛᱟᱵᱚ᱾ ᱦᱩᱭᱮᱜᱼᱟᱭ ᱱᱚᱛᱮ ᱫᱚ, ᱱᱩᱭ ᱫᱚ ᱦᱟᱛᱚᱢ ᱛᱟᱠᱚ ᱚᱲᱟᱜ ᱮ ᱪᱟᱞᱟᱣ ᱞᱮᱱᱟ ᱛᱟᱦᱮᱸᱫ, ᱫᱟᱹᱲ ᱦᱮᱡ ᱮᱱᱟᱭ ᱟᱨᱦᱚᱸ᱾ ᱟᱨ ᱥᱚᱠᱛᱚ ᱦᱚᱭᱮᱜᱼᱟ᱾ ᱟᱨ ᱚᱱᱟ ᱦᱟᱛᱚᱢ ᱛᱟᱠᱚ ᱚᱲᱟᱜ ᱨᱮ ᱩᱞ ᱢᱮᱱᱟᱜᱼᱟ ᱛᱟᱠᱚ ᱫᱟᱨᱮ, ᱩᱞ ᱫᱟᱨᱮ᱾ ᱛᱚ ᱩᱞ ᱠᱚ ᱧᱩᱨᱩᱜ ᱠᱟᱱᱟ ᱪᱮ ᱵᱟᱝᱟ, ᱫᱮᱞᱟ ᱥᱮ ᱧᱮᱞ ᱟᱹᱜᱩ ᱠᱚᱣᱟ ᱵᱚ᱾ ᱥᱚᱠᱛᱚ ᱫᱷᱩᱲᱤ ᱚᱴᱟᱝᱚᱜ ᱠᱟᱱᱟ, ᱵᱟᱵᱟ ᱨᱮ, ᱢᱟᱱᱮ ᱢᱮᱫ ᱠᱚᱨᱮ ᱵᱚᱞᱚ ᱩᱛᱟᱹᱨᱚᱜ ᱠᱟᱱᱟ᱾ ᱫᱮᱞᱟ ᱥᱮ ᱩᱞ ᱵᱚᱱ ᱧᱮᱞ ᱞᱮᱠᱚ ᱜᱮ ᱛᱟᱠᱚ ᱛᱤᱱᱟᱹᱜ ᱠᱚ ᱧᱩᱨ ᱟᱠᱟᱱᱟ ᱪᱮ ᱵᱟᱝ᱾ ᱛᱮ ᱥᱮᱛᱟ ᱡᱚᱢ ᱢᱮ, ᱦᱮᱸ᱾ ᱩᱞ ᱦᱟᱞᱟᱝ ᱜᱤᱫᱽᱨᱟᱹ ᱧᱮᱞ ᱠᱚᱯᱮ, ᱱᱚᱰᱮ ᱢᱮᱱᱟᱜ ᱠᱚᱣᱟ ᱟᱹᱰᱤ ᱥᱟᱸᱜᱮ᱾ ᱧᱩᱛ ᱜᱮ ᱧᱮᱞᱚᱜ ᱠᱟᱱᱟ, ᱵᱟᱭ ᱧᱮᱞ ᱧᱟᱢᱚᱜ ᱠᱟᱱᱟ᱾ ᱱᱩᱠᱩᱣᱟᱜ ᱩᱞ ᱫᱟᱨᱮ ᱠᱟᱱᱟ ᱛᱟᱠᱚ ᱱᱟᱦᱟᱜ, ᱱᱩᱭ ᱧᱮᱞ ᱡᱚᱜᱮ ᱯᱮ᱾ ᱱᱩᱭ ᱛᱚᱨᱟ ᱢᱤᱫᱴᱟᱝ ᱩᱞᱮ ᱧᱩᱨ ᱟᱠᱟᱱᱟ ᱱᱟᱦᱟᱜ, ᱱᱩᱭ ᱵᱮᱨᱮᱞᱤᱡ ᱩᱞᱮ ᱮᱢ ᱟᱠᱟᱫᱤᱧᱟᱭ, ᱱᱤᱛᱚᱜ ᱜᱮ ᱧᱩᱨ ᱮᱱᱟᱭ᱾ ᱟᱨ ᱵᱤᱞᱤ ᱠᱚᱫᱚ ᱯᱟᱞᱮᱫ ᱠᱚ ᱪᱟᱵᱟᱭᱮᱱᱟ ᱥᱮ ᱪᱮᱫ? ᱱᱩᱭ ᱱᱚᱰᱮ ᱥᱟᱵ ᱟᱠᱟᱫᱮᱭᱟ ᱵᱤᱞᱤᱭᱤᱡ ᱫᱚ, ᱱᱩᱭ ᱛᱟᱨᱟ᱾ ᱟᱨ ᱯᱷᱩᱨᱪᱟᱹ ᱠᱟᱛᱮ ᱟᱨᱦᱚᱸ ᱦᱟᱱᱛᱮ ᱨᱮ ᱢᱤᱫ ᱦᱚᱲᱮ ᱥᱟᱵ ᱠᱟᱫᱟ, ᱦᱟᱹᱱᱤ ᱫᱟᱹᱲ ᱦᱤᱡᱩᱜ ᱠᱟᱱᱟᱭ ᱴᱩᱭᱤᱝᱠᱮᱞ᱾ ᱱᱩᱭ ᱛᱟᱨᱟ᱾ ᱟᱨ ᱱᱤᱛᱚᱜ ᱫᱚᱧ ᱨᱩᱣᱟᱹᱲ ᱠᱟᱱᱟ ᱚᱲᱟᱜ᱾ ᱱᱩᱭ ᱜᱤᱧ ᱪᱟᱠᱷᱱᱟᱭᱟ ᱱᱟᱦᱟᱜ᱾ ᱦᱮᱞᱳ, ᱟᱨ ᱛᱮᱦᱮᱧ ᱫᱚ ᱥᱮᱛᱟᱜ ᱨᱮ ᱱᱩᱠᱤᱱ ᱠᱤᱱ ᱰᱷᱤᱞᱣᱟᱹᱝᱚᱜ ᱠᱟᱱᱟ ᱯᱟᱨᱟᱵᱽ ᱵᱟᱥᱠᱮ᱾ ᱟᱞᱮ ᱫᱚ ᱦᱚᱞᱟ 14 ᱛᱟᱹᱨᱤᱠᱷ ᱞᱮ ᱯᱟᱨᱟᱵᱽ ᱟᱠᱟᱱᱟ ᱱᱟᱦᱟᱜ, ᱟᱨ ᱛᱮᱦᱮᱧ ᱫᱚ ᱵᱟᱥᱠᱮ ᱟᱠᱟᱱᱟ᱾ ᱟᱨ ᱱᱩᱠᱤᱱ ᱫᱚ ᱰᱷᱤᱞᱣᱟᱹᱝᱚᱜ ᱠᱟᱱᱟ ᱠᱤᱱ᱾ ᱦᱚᱞᱟ ᱟᱹᱛᱩ ᱠᱷᱚᱱ ᱦᱮᱡ ᱠᱟᱛᱮ ᱫᱚ ᱧᱤᱫᱟᱹᱭᱮᱱᱟᱞᱮ᱾ ᱟᱨ ᱛᱮᱦᱮᱧ ᱫᱚᱠᱤᱱ ᱰᱷᱤᱞᱣᱟᱹᱝᱚᱜ ᱠᱟᱱᱟ ᱥᱮᱛᱟᱜ ᱨᱮ᱾ ᱥᱚᱠᱛᱚᱭ ᱦᱚᱭ ᱫᱟᱜ ᱠᱮᱜᱼᱟ ᱱᱚᱛᱮ ᱫᱚ ᱦᱚᱞᱟ᱾ ᱟᱨ ᱛᱮᱦᱮᱧ ᱫᱚ ᱜᱟᱹᱰᱤ ᱠᱚ ᱟᱹᱨᱩᱵ ᱵᱟᱲᱟ ᱦᱩᱭᱩᱜ ᱠᱟᱱᱟ᱾ ᱠᱟᱨ ᱠᱚ ᱟᱹᱨᱩᱵᱮᱜᱼᱟ ᱠᱤᱱ ᱛᱮᱦᱮᱧ ᱫᱚ᱾ ᱦᱚᱞᱟ ᱫᱷᱩᱲᱤ ᱩᱰᱟᱹᱣ ᱞᱟᱜᱼᱟᱭ ᱛᱟᱦᱮᱸᱫ ᱟᱹᱰᱤ ᱥᱚᱠᱛᱚ, ᱛᱚ ᱜᱟᱹᱰᱤ ᱠᱚ ᱚᱡᱽᱨᱟ ᱞᱮᱱᱟ ᱛᱟᱦᱮᱸ ᱫᱚ᱾ ᱟᱨᱦᱚᱸ ᱦᱮᱭ᱾ ᱵᱚᱛᱚᱨᱚᱜ ᱠᱟᱱᱟᱢ? ᱵᱚᱛᱚᱨᱚᱜ ᱠᱟᱱᱟᱢ? ᱱᱟᱭ᱾ ᱱᱟᱭ, ᱯᱚᱰᱤᱵᱚᱱᱮ᱾ ᱟᱨ ᱢᱤᱫᱴᱟᱝ ᱢᱮᱱᱟᱜᱼᱟ ᱦᱟᱱᱛᱮ ᱨᱮ, ᱚᱱᱟ ᱱᱤᱢ ᱫᱟᱨᱮ ᱨᱮ ᱛᱚᱞ ᱟᱠᱟᱫ ᱠᱚ ᱢᱤᱫᱴᱟᱝ ᱟᱹᱰᱤ ᱢᱟᱨᱟᱝ ᱰᱷᱤᱞᱣᱟᱹᱝ᱾ ᱚᱸᱰᱮᱱᱟᱜ ᱰᱷᱤᱞᱣᱟᱹᱝ ᱱᱟᱜ ᱤᱧ ᱫᱮᱠᱷᱟᱣ ᱟᱯᱮᱭᱟ, ᱪᱚᱞᱚ᱾ ᱱᱩᱠᱤᱱ ᱠᱤᱱ ᱰᱷᱤᱞᱣᱟᱹᱝ ᱦᱩᱭ ᱞᱮᱱ ᱜᱮ, ᱟᱨ ᱪᱟᱞᱟᱜ ᱟᱞᱮ ᱱᱟᱦᱟᱜ ᱚᱸᱰᱮ ᱦᱚᱸ᱾ ମାମା, ଢିଲୱଙ୍ଗ ତୋଳ କରିଛ କି? କୋଉଠି? ସେଇଠି ନିମ୍ବ ଗଛ। ଢିଲୱଙ୍ଗ ବଡ଼ କି ଗାମଛାରେ କି? ᱟᱨ ᱱᱚᱛᱮ ᱨᱮ ᱟᱞᱮ ᱠᱟᱹᱣᱨᱟᱹ ᱟᱲᱟᱜ ᱞᱮ ᱪᱟᱥ ᱟᱠᱟᱫᱼᱟ᱾ ᱱᱚᱰᱮ ᱧᱮᱞ ᱯᱮ ᱛᱤᱱᱟᱹᱜ ᱪᱮᱦᱨᱟ ᱫᱟᱨᱮ ᱟᱠᱟᱱᱟ᱾ ᱛᱤᱱᱟᱹᱜ ᱰᱷᱮᱨ᱾ ᱢᱟᱢᱟ, ᱢᱟᱢᱟ᱾ ᱟᱨ ᱱᱚᱰᱮ ᱱᱩᱠᱩ ᱠᱚ ᱰᱷᱤᱞᱣᱟᱹᱝᱚᱜ ᱠᱟᱱᱟ, ᱧᱮᱞ ᱠᱚᱯᱮ ᱪᱮᱫ ᱞᱮᱠᱟ᱾ ᱪᱮᱫ ᱠᱟᱱᱟ? ଧରିଦିଅ ନହେଲେ। ଏଇଟା ବଙ୍କା ହେଇଯାଉଛି ଆପେ ଆପେ। ᱠᱟᱱᱟ ᱰᱷᱤᱞᱣᱟᱹᱝ, ᱢᱟᱨᱟᱝ ᱰᱷᱤᱞᱣᱟᱹᱝ ᱱᱚᱣᱟ ᱱᱤᱢ ᱫᱟᱨᱮ ᱨᱮᱠᱚ ᱟᱠᱟ ᱟᱠᱟᱜᱼᱟ᱾ ᱛᱚ ᱪᱚᱞᱚ ᱧᱮᱞ ᱞᱮᱜᱮ ᱱᱟᱦᱟᱜ ᱵᱚ ᱰᱷᱤᱞᱣᱟᱹᱝ ᱪᱮᱫ ᱞᱮᱠᱟ ᱞᱮ ᱰᱷᱤᱞᱣᱟᱹᱝᱚᱜ ᱠᱟᱱᱟ᱾ ᱱᱤᱛᱚᱜ ᱫᱚ ᱱᱟᱦᱟᱜ ᱰᱷᱤᱞᱣᱟᱹᱝ ᱵᱟᱲᱟ ᱵᱷᱟᱜᱟᱣ ᱦᱩᱭᱱᱟᱞᱮ ᱟᱨ ᱚᱲᱟᱜ ᱥᱮᱫ ᱨᱩᱣᱟᱹᱲ ᱠᱟᱱᱟᱞᱤᱧ᱾ ᱤᱧ ᱫᱚ ᱚᱲᱟᱜ ᱥᱮᱫ ᱨᱩᱣᱟᱹᱲ ᱠᱟᱹᱱᱟᱹᱧ ᱟᱨ ᱩᱱᱠᱩ ᱫᱚ ᱰᱷᱤᱞᱣᱟᱹᱝᱚᱜ ᱠᱟᱱ ᱜᱮᱭᱟ ᱠᱚ, ᱟᱹᱣᱨᱤ ᱠᱚ ᱰᱷᱤᱞᱣᱟᱹᱝ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ, ᱟᱨ ᱡᱚᱛᱚ ᱠᱚᱜᱮ ᱵᱟᱭ᱾